ᱜᱮ ᱥᱟᱱᱟᱢ ᱤᱭᱩᱴᱩᱵᱽ ᱜᱟᱛᱮ ᱠᱚ ᱡᱷᱚᱛᱚ ᱜᱮ ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱚᱞ ᱥᱟᱱᱛᱟᱞᱤ ᱴᱤᱯᱥ ᱨᱮ᱾ ᱛᱮᱦᱮᱧᱟᱜ ᱵᱷᱤᱰᱤᱭᱳ ᱫᱚ ᱩᱱᱠᱩ ᱞᱟᱹᱜᱤᱫ ᱥᱯᱮᱥᱟᱞ, ᱡᱟᱦᱟᱸᱭ ᱱᱟᱣᱟ ᱤᱭᱩᱴᱩᱵᱟᱨ ᱢᱮᱱᱟᱜ ᱠᱚᱣᱟ, ᱡᱟᱦᱟᱸᱭ ᱱᱟᱣᱟ ᱤᱭᱩᱴᱩᱵᱽ ᱥᱴᱟᱨᱴ ᱟᱠᱟᱫᱟ ᱠᱚ, ᱱᱩᱠᱩ ᱞᱟᱹᱜᱤᱫ ᱥᱯᱮᱥᱟᱞ᱾ ᱪᱮᱫᱟᱜ ᱥᱯᱮᱥᱟᱞ, ᱚᱱᱟ ᱦᱚᱸᱧ ᱞᱟᱹᱭ ᱟᱯᱮᱭᱟ᱾ ᱛᱷᱟᱢᱵᱱᱮᱞ ᱨᱮᱜᱮ ᱧᱮᱞ ᱟᱠᱟᱫᱟ ᱯᱮ ᱪᱮᱫᱟᱜ ᱥᱯᱮᱥᱟᱞ, ᱛᱚ ᱵᱩᱡᱷᱟᱹᱣ ᱧᱟᱢ ᱟᱠᱟᱫ ᱜᱮᱭᱟ ᱯᱮ᱾ ᱡᱟᱦᱟᱸᱭ ᱡᱟᱦᱟᱸᱭ ᱱᱟᱣᱟ ᱤᱭᱩᱴᱩᱵᱤᱝ ᱢᱮᱱᱟᱜ ᱯᱮᱭᱟ, ᱢᱳᱵᱟᱭᱤᱞ ᱛᱮᱜᱮ ᱵᱷᱤᱰᱤᱭᱳ ᱮᱰᱤᱴᱤᱝ ᱜᱮᱭᱟ ᱯᱮ, ᱟᱥᱚᱜ ᱠᱟᱱᱟ ᱢᱳᱵᱟᱭᱤᱞ ᱛᱮᱜᱮ ᱵᱷᱤᱰᱤᱭᱳ ᱮᱰᱤᱴᱤᱝ ᱜᱮᱭᱟ ᱯᱮ᱾ ᱟᱨ ᱢᱳᱵᱟᱭᱤᱞ ᱛᱮ ᱵᱷᱤᱰᱤᱭᱳ ᱮᱰᱤᱴᱤᱝ ᱞᱮᱠᱷᱟᱱ ᱪᱤᱠᱟᱹ ᱜᱟᱱᱚᱜᱼᱟ? ᱠᱟᱭᱤᱱ ᱢᱟᱥᱴᱟᱨ ᱠᱤᱝᱵᱟ ᱯᱟᱣᱟᱨ ᱰᱟᱭᱨᱮᱠᱴᱟᱨ ᱮᱯ ᱱᱤᱥᱪᱚᱭ ᱤᱭᱩᱡᱽ ᱜᱮᱭᱟ ᱯᱮ᱾ ᱛᱚ ᱠᱟᱭᱤᱱ ᱢᱟᱥᱴᱟᱨ ᱮᱯ ᱡᱟᱦᱟᱸᱭ ᱡᱟᱦᱟᱸᱭ ᱤᱭᱩᱡᱽ ᱜᱮᱭᱟ ᱯᱮ, ᱠᱟᱭᱤᱱ ᱢᱟᱥᱴᱟᱨ ᱮᱯ ᱨᱮᱱᱟᱜ ᱣᱟᱴᱟᱨ ᱢᱟᱨᱠ ᱪᱮᱫ ᱞᱮᱠᱟ ᱠᱟᱛᱮ ᱦᱟᱴᱟᱭ ᱜᱮᱭᱟ ᱠᱚ, ᱤᱱᱟᱹ ᱡᱟᱦᱟᱸᱭ ᱡᱟᱦᱟᱸᱭ ᱱᱤᱛ ᱦᱚᱸ ᱡᱩᱫᱤ ᱵᱟᱝ ᱯᱮ ᱥᱮᱬᱟ ᱠᱟᱫᱟ ᱯᱮ, ᱱᱤᱛ ᱦᱚᱸ ᱡᱩᱫᱤ ᱵᱟᱝ ᱯᱮ ᱵᱟᱲᱟᱭᱟ, ᱤᱧ ᱱᱤᱭᱟᱹ ᱵᱷᱤᱰᱤᱭᱳ ᱨᱤᱧ ᱫᱮᱠᱷᱟᱣ ᱯᱮᱭᱟ ᱪᱮᱫ ᱞᱮᱠᱟ ᱠᱟᱛᱮ ᱠᱟᱭᱤᱱ ᱢᱟᱥᱴᱟᱨ ᱨᱮᱱᱟᱜ ᱣᱟᱴᱟᱨ ᱢᱟᱨᱠ ᱦᱟᱴᱟ ᱦᱩᱭᱩᱜᱼᱟ᱾ ᱛᱚ ᱯᱷᱟᱥᱴ ᱨᱮᱜᱮ ᱢᱤᱫ ᱵᱟᱨ ᱠᱟᱛᱷᱟᱧ ᱞᱟᱹᱭ ᱟᱯᱮ ᱜᱮ᱾ ᱟᱯᱮ ᱡᱟᱦᱟᱸᱭ ᱡᱟᱦᱟᱸᱭ ᱠᱟᱭᱤᱱ ᱢᱟᱥᱴᱟᱨ ᱮᱯ ᱤᱭᱩᱡᱽ ᱟᱯᱮ, ᱟᱯᱮ ᱪᱤᱠᱟᱹᱭ ᱫᱟᱯᱮ? ᱯᱷᱟᱥᱴ ᱨᱮ ᱯᱞᱮ ᱥᱴᱳᱨ ᱠᱷᱚᱱᱟᱜ ᱰᱟᱣᱩᱱᱞᱳᱰ ᱮᱫᱟ ᱯᱮ᱾ ᱯᱞᱮ ᱥᱴᱳᱨ ᱠᱷᱚᱱ ᱰᱟᱣᱩᱱᱞᱳᱰ ᱠᱟᱛᱮ ᱡᱟᱥᱴ ᱤᱱᱥᱴᱚᱞ ᱮᱫᱟ ᱯᱮ᱾ ᱤᱱᱥᱴᱚᱞ ᱠᱟᱛᱮ ᱵᱷᱤᱰᱤᱭᱳ ᱮᱰᱤᱴᱤᱝ ᱥᱴᱟᱨᱴ ᱮᱫᱟ ᱯᱮ᱾ ᱪᱤᱠᱟᱹᱜ ᱠᱟᱱᱟ, ᱮᱰᱤᱴᱤᱝ ᱥᱴᱟᱨᱴ ᱞᱮᱠᱷᱟᱱᱮ ᱣᱟᱴᱟᱨ ᱢᱟᱨᱠ ᱛᱟᱦᱮᱱ ᱠᱟᱱᱟ᱾ ᱡᱚᱠᱷᱚᱱ ᱮᱠᱥᱯᱳᱨᱴ ᱮᱫᱟ ᱯᱮ, ᱣᱟᱴᱟᱨ ᱢᱟᱨᱠ ᱛᱟᱦᱮᱱ ᱠᱟᱱᱟ, ᱢᱟᱱᱮ ᱣᱟᱴᱟᱨ ᱢᱟᱨᱠ ᱴᱟ ᱵᱟᱝ ᱚᱪᱚᱜᱚᱜ ᱠᱟᱱᱟ᱾ ᱟᱵᱟᱨ ᱪᱤᱠᱟᱹᱭ ᱫᱟᱠᱚ, ᱟᱵᱟᱨ ᱟᱭᱢᱟ ᱦᱚᱲ ᱜᱮ ᱦᱮᱱᱟᱜ ᱠᱚᱣᱟ, ᱣᱟᱴᱟᱨ ᱢᱟᱨᱠ ᱵᱟᱝ ᱚᱪᱚᱜ ᱠᱟᱱ ᱛᱮᱜᱮ ᱠᱞᱤᱭᱟᱨ ᱪᱮᱴ, ᱠᱞᱤᱭᱟᱨ ᱚᱱᱟ ᱠᱚ ᱠᱚᱨᱟᱣ ᱫᱟᱠᱚ᱾ ᱟᱨ ᱪᱮᱫ ᱠᱚ ᱠᱚᱨᱟᱣ ᱨᱮᱦᱚᱸ ᱠᱚ ᱵᱟᱝ ᱚᱪᱚᱜᱚᱜ ᱠᱟᱱᱟ᱾ ᱟᱨ ᱛᱚ ᱤᱧᱤᱧ ᱞᱟᱹᱭ ᱟᱯᱮᱭᱟ, ᱢᱤᱫᱴᱤᱝ ᱤᱧ ᱳᱭᱮᱧ ᱩᱫᱩᱜ ᱟᱯᱮᱭᱟ᱾ ᱱᱚᱣᱟ ᱳᱭᱮ ᱵᱷᱟᱵᱛᱮ ᱟᱯᱮ ᱡᱩᱫᱤ ᱠᱚᱨᱟᱭᱟᱯᱮ, ᱚᱱᱟ ᱳᱭᱮ ᱛᱮ ᱡᱩᱫᱤ ᱟᱯᱮ ᱰᱟᱣᱩᱱᱞᱳᱰ ᱟᱯᱮ, ᱛᱟᱦᱚᱞᱮ ᱟᱯᱮ ᱣᱟᱴᱟᱨ ᱢᱟᱨᱠ ᱪᱮᱫ ᱦᱚᱸ ᱵᱟᱝ ᱛᱟᱦᱮᱱᱟ᱾ ᱟᱥᱚᱜ ᱠᱟᱱᱟ ᱛᱮᱦᱮᱧᱟᱜ ᱱᱤᱭᱟᱹ ᱵᱷᱤᱰᱤᱭᱳ ᱵᱩᱡᱷᱟᱹᱣ ᱫᱟᱲᱮᱭᱟᱜᱼᱟ ᱯᱮ᱾ ᱵᱷᱤᱰᱤᱭᱳ ᱵᱷᱮᱨᱤ ᱤᱱᱴᱟᱨᱮᱥᱴᱤᱝ ᱟᱨ ᱱᱚᱞᱮᱡᱮᱵᱚᱞ ᱜᱮ᱾ ᱵᱷᱤᱰᱤᱭᱳ ᱡᱚᱨᱩᱨ ᱮᱱᱰ ᱛᱟᱠ ᱧᱮᱞ ᱛᱟᱵᱚᱱ ᱯᱮ᱾ Welcome back ᱜᱟᱛᱮ ᱠᱚ, ᱱᱤᱛᱚᱜ ᱫᱚ ᱟᱯᱮ ᱟᱯᱮᱭᱟᱜ ᱢᱳᱵᱟᱭᱤᱞ ᱨᱮ ᱦᱤᱡᱩᱜ ᱟᱯᱮ᱾ ᱢᱳᱵᱟᱭᱤᱞ ᱨᱮ ᱦᱮᱡ ᱠᱟᱛᱮ ᱵᱮᱥᱤᱨ ᱵᱷᱟᱜᱽ ᱦᱚᱲ ᱪᱤᱠᱟᱹᱭ ᱜᱮᱭᱟ ᱠᱚ, ᱰᱟᱭᱨᱮᱠᱴ ᱦᱮᱡ ᱠᱟᱛᱮ ᱯᱞᱮ ᱥᱴᱳᱨ ᱠᱷᱚᱱᱟᱜ ᱰᱟᱣᱩᱱᱞᱳᱰ ᱜᱮᱭᱟ ᱠᱚ᱾ ᱤᱧ ᱯᱞᱮ ᱥᱴᱳᱨ ᱳᱯᱮᱱ ᱠᱟᱛᱮᱧ ᱫᱮᱠᱷᱟᱣ ᱟᱯᱮ ᱠᱟᱱᱟ᱾ ᱛᱚ ᱯᱞᱮ ᱥᱴᱳᱨ ᱳᱯᱮᱱ ᱤᱧ, ᱤᱧ ᱱᱚᱰᱮᱧ ᱚᱞᱮᱜᱼᱟ ᱡᱟᱥᱴ ᱠᱟᱭᱤᱱ ᱢᱟᱥᱴᱟᱨ, ᱠᱟᱭᱤᱱ ᱢᱟᱥᱴᱟᱨ, KIN, ᱠᱟᱭᱤᱱ ᱢᱟᱥᱴᱟᱨ ᱚᱞᱮᱜᱼᱟ ᱯᱮ᱾ ᱠᱟᱭᱤᱱ ᱢᱟᱥᱴᱟᱨ ᱚᱞ ᱠᱮᱫᱟᱹᱧ᱾ ᱛᱚ ᱠᱟᱭᱤᱱ ᱢᱟᱥᱴᱟᱨ ᱚᱞ ᱠᱟᱛᱮ ᱧᱮᱞ ᱯᱮ, ᱱᱚᱰᱮ ᱯᱷᱟᱥᱴ ᱨᱮᱜᱮ ᱚᱠᱟ ᱦᱮᱡ ᱮᱱᱟ, ᱧᱮᱞ ᱯᱮ ᱠᱟᱭᱤᱱ ᱢᱟᱥᱴᱟᱨ᱾ ᱟᱯᱮ ᱡᱩᱫᱤ ᱱᱚᱰᱮ ᱠᱷᱚᱱᱟᱜ ᱳᱯᱮᱱ ᱟᱯᱮ, ᱱᱚᱰᱮ ᱠᱷᱚᱱᱟᱜ ᱤᱱᱥᱴᱚᱞ ᱟᱯᱮ, ᱛᱟᱦᱚᱞᱮ ᱱᱚᱰᱮ ᱠᱷᱚᱱᱟᱜ ᱪᱤᱠᱟᱹᱜᱼᱟ, ᱟᱯᱮᱭᱟᱜ ᱣᱟᱴᱟᱨ ᱢᱟᱨᱠ ᱛᱟᱦᱮᱱᱟ, ᱣᱟᱴᱟᱨ ᱢᱟᱨᱠ ᱵᱟᱝ ᱫᱚ ᱚᱪᱚᱜᱚᱜᱼᱟ, ᱵᱟᱝ ᱚᱪᱚᱜᱚᱜᱼᱟ᱾ ᱟᱯᱮ ᱪᱮᱫ ᱪᱤᱠᱟᱹ ᱦᱩᱭᱩᱜ ᱛᱟᱯᱮᱭᱟ? ᱤᱧ ᱧᱮᱞᱮᱫᱼᱟ ᱯᱮ, ᱤᱧ ᱟᱱᱤᱱᱥᱴᱚᱞ ᱳᱯᱮᱱ, ᱤᱧᱟᱹᱜ ᱫᱚ ᱢᱚᱱᱮ ᱟᱯᱮ ᱵᱷᱟᱵᱟᱭᱟᱯᱮ ᱱᱚᱰᱮ ᱠᱷᱚᱱᱟᱜ ᱜᱮ ᱦᱚᱭᱛᱳ ᱤᱧ ᱫᱚ ᱤᱱᱥᱴᱚᱞ ᱠᱟᱹᱫᱟᱹᱧ, ᱠᱤᱱᱛᱩ ᱱᱚᱰᱮ ᱠᱷᱚᱱᱟᱜ ᱫᱚ ᱵᱟᱝ ᱤᱱᱥᱴᱚᱞ ᱠᱟᱹᱫᱟᱹᱧ, ᱤᱧ ᱫᱚ ᱠᱨᱳᱢ ᱠᱷᱚᱱᱟᱜ ᱤᱧ ᱤᱱᱥᱴᱚᱞ ᱠᱟᱫᱟ᱾ ᱩᱫᱩᱜ ᱟᱯᱮ ᱠᱟᱱᱟ ᱱᱚᱣᱟ ᱯᱨᱚᱥᱮᱥ᱾ ᱛᱚ ᱟᱯᱮ ᱰᱟᱭᱨᱮᱠᱴ ᱵᱮᱠ ᱟᱯᱮ, ᱴᱷᱤᱠ ᱜᱮᱭᱟ? ᱤᱧ ᱵᱮᱠ ᱤᱧ, ᱵᱮᱠ ᱠᱟᱛᱮᱫ ᱧᱮᱞ ᱯᱮ, ᱚᱱᱟ ᱠᱨᱳᱢ ᱵᱨᱟᱣᱡᱟᱨ ᱢᱮᱱᱟᱜᱼᱟ ᱥᱮ ᱱᱚᱰᱮ, ᱚᱸᱰᱮ ᱠᱨᱳᱢ ᱵᱨᱟᱣᱡᱟᱨ ᱨᱮ ᱦᱤᱡᱩᱜ ᱟᱯᱮ, ᱴᱷᱤᱠ ᱜᱮᱭᱟ? ᱛᱚ ᱤᱧ ᱠᱨᱳᱢ ᱵᱨᱟᱣᱡᱟᱨ ᱤᱧ ᱪᱟᱞᱟᱜ ᱠᱟᱱᱟ᱾ ᱛᱚ ᱠᱨᱳᱢ ᱵᱨᱟᱣᱡᱟᱨ ᱤᱧ ᱞᱟᱲᱟᱭᱮᱫᱟ᱾ ᱤᱧ ᱯᱷᱟᱥᱴ ᱨᱤᱧ ᱞᱟᱹᱭ ᱞᱮᱜᱮ, ᱤᱧ ᱚᱠᱟ ᱞᱤᱝᱠ ᱮᱢᱟ ᱯᱮᱭᱟᱹᱧ, ᱰᱤᱥᱠᱨᱤᱯᱥᱚᱱ ᱵᱚᱠᱥ ᱨᱮ ᱞᱤᱝᱠ ᱮᱢᱟ ᱯᱮᱭᱟᱹᱧ, ᱟᱯᱮ ᱱᱚᱣᱟ ᱰᱤᱥᱠᱨᱤᱯᱥᱚᱱ ᱵᱚᱠᱥ ᱨᱮᱜᱮ ᱴᱤᱯᱟᱹᱣ ᱞᱮᱠᱷᱟᱱ ᱜᱮ ᱪᱟᱞᱟᱜ ᱟᱯᱮ, ᱴᱷᱤᱠ ᱜᱮᱭᱟ? ᱛᱚ ᱟᱯᱮ ᱴᱤᱯᱟᱹᱭᱟᱯᱮ, ᱛᱟᱨᱯᱚᱨᱮ ᱱᱚᱝᱠᱟ ᱠᱨᱳᱢ ᱨᱮ ᱦᱤᱡᱩᱜ ᱟᱯᱮ, ᱢᱤᱫᱴᱤᱡ ᱳᱭᱮᱵᱥᱟᱭᱤᱴ ᱩᱫᱩᱜ ᱟᱯᱮᱭᱟ, ᱚᱠᱟ ᱳᱭᱮᱵᱥᱟᱭᱤᱴ ᱛᱮ ᱟᱯᱮ ᱞᱟᱲᱟᱭᱟᱯᱮ᱾ ᱛᱚ ᱱᱚᱣᱟ ᱳᱭᱮᱵᱥᱟᱭᱤᱴ ᱨᱮ ᱳᱠᱮ ᱴᱤᱯᱟᱹ ᱞᱮᱠᱷᱟᱱ ᱜᱮ ᱚᱱᱟ ᱮᱯ ᱢᱟᱫᱽᱫᱷᱚᱢ ᱛᱮᱜᱮ ᱟᱯᱮ ᱯᱩᱨᱟᱹ ᱳᱭᱮᱵᱥᱟᱭᱤᱴ ᱨᱮ ᱟᱹᱜᱩ ᱯᱮᱭᱟ, ᱴᱷᱤᱠ ᱜᱮᱭᱟ᱾ ᱤᱧ ᱱᱚᱰᱮ ᱤᱧ ᱦᱟᱱᱟ ᱞᱤᱝᱠ ᱤᱧ ᱠᱚᱯᱤ ᱞᱮᱜᱼᱟ, ᱠᱚᱯᱤ ᱠᱟᱛᱮ ᱱᱤᱛᱚᱜ ᱯᱮᱥᱴ ᱤᱧ᱾ ᱛᱚ ᱚᱱᱮ ᱚᱱᱟ ᱳᱭᱮᱵᱥᱟᱭᱤᱴ ᱦᱮᱡ ᱮᱱᱟ᱾ ᱛᱚ ᱮᱵᱟᱨᱮ ᱟᱯᱮ ᱧᱮᱞ ᱯᱮ, ᱚᱱᱮ ᱚᱱᱟ ᱦᱮᱡ ᱮᱱᱟ ᱥᱮ, ᱛᱟᱨᱯᱚᱨᱮ ᱱᱚᱰᱮ ᱴᱷᱮᱱ ᱴᱷᱤᱠ ᱪᱤᱱᱦᱟᱹ ᱢᱟᱨᱟᱭ ᱯᱮ, ᱚᱱᱮ ᱴᱷᱮᱱ ᱜᱳ ᱴᱷᱮᱱ ᱢᱟᱨᱟᱭ ᱯᱮ, ᱜᱳ ᱪᱟᱯ ᱢᱟᱨᱟ ᱞᱮᱠᱷᱟᱱ ᱜᱮ ᱚᱱᱮ ᱚᱱᱠᱟ ᱞᱟᱲᱟᱜᱼᱟ, ᱴᱷᱤᱠ ᱜᱮᱭᱟ᱾ ᱚᱱᱮ ᱚᱱᱠᱟ ᱞᱟᱲᱟᱜᱼᱟ, ᱧᱮᱞ ᱧᱟᱢᱮᱫᱼᱟ ᱯᱮ, ᱚᱱᱮ ᱚᱱᱠᱟ ᱞᱟᱲᱟᱭᱮᱱᱟ, ᱧᱮᱞ ᱧᱟᱢᱮᱫᱼᱟ ᱯᱮ᱾ ᱮᱵᱟᱨᱮ ᱟᱯᱮ ᱪᱤᱠᱟᱹᱭᱟᱯᱮ, ᱱᱚᱣᱟ ᱡᱚᱠᱷᱚᱱ ᱱᱚᱝᱠᱟ ᱞᱟᱲᱟᱜᱼᱟ, ᱮᱵᱟᱨᱮ ᱪᱤᱠᱟᱹᱭᱟᱯᱮ, ᱰᱟᱣᱩᱱᱞᱳᱰ ᱟᱯᱮ᱾ ᱛᱚ ᱚᱱᱟ ᱦᱮᱡ ᱮᱱᱟ, ᱴᱷᱤᱠ ᱜᱮᱭᱟ, ᱚᱱᱮ ᱚᱱᱠᱟ ᱦᱮᱡ ᱮᱱᱟ᱾ ᱛᱚ ᱱᱚᱝᱠᱟ ᱜᱮ ᱦᱤᱡᱩᱜᱼᱟ, ᱴᱷᱤᱠ ᱜᱮᱭᱟ᱾ ᱟᱫᱚ ᱚᱱᱮ ᱳᱠᱮ ᱴᱤᱯᱟᱹ ᱜᱚᱫ ᱠᱟᱜ ᱯᱮ, ᱴᱷᱤᱠ ᱜᱮᱭᱟ᱾ ᱳᱠᱮ ᱴᱤᱯᱟᱹ ᱞᱮᱠᱷᱟᱱ ᱜᱮ ᱧᱮᱞ ᱯᱮ ᱰᱟᱣᱩᱱᱞᱳᱰ ᱥᱴᱟᱨᱴ ᱟᱠᱟᱱᱟ, ᱴᱷᱤᱠ ᱜᱮᱭᱟ᱾ ᱚᱱᱮ ᱰᱟᱣᱩᱱᱞᱳᱰ ᱥᱴᱟᱨᱴ ᱟᱠᱟᱱᱟ, ᱧᱮᱞ ᱢᱮ ᱚᱱᱮ ᱛᱚᱨᱟ ᱰᱟᱣᱩᱱᱞᱳᱰ ᱥᱴᱟᱨᱴᱚᱜ ᱠᱟᱱᱟ᱾ ᱡᱟᱥᱴ ᱥᱚᱢᱚᱭ ᱦᱟᱛᱟᱭᱟᱭ, ᱡᱟᱥᱴ ᱥᱚᱢᱚᱭ ᱦᱟᱛᱟᱭᱟᱭ, ᱡᱟᱥᱴ ᱥᱚᱢᱚᱭ ᱦᱟᱛᱟᱭᱟᱭ᱾ ᱧᱮᱞ ᱢᱮ ᱰᱟᱣᱩᱱᱞᱳᱰ ᱮᱱᱟ᱾ ᱟᱫᱚ ᱳᱠᱮᱧ ᱴᱤᱯᱟᱹ ᱠᱮᱫᱟ ᱱᱚᱣᱟ ᱨᱮ, ᱴᱷᱤᱠ ᱜᱮᱭᱟ᱾ ᱳᱠᱮ ᱴᱤᱯᱟᱹ ᱞᱮᱠᱷᱟᱱ ᱧᱮᱞ ᱢᱮ ᱥᱮᱴᱤᱝ ᱮᱞᱟᱣ, ᱧᱮᱞ ᱯᱮ ᱮᱞᱟᱣ, ᱱᱚᱰᱮ ᱮᱞᱟᱣ ᱞᱟᱹᱭᱟ ᱠᱚ, ᱟᱯᱮ ᱮᱞᱟᱣ ᱜᱚᱫ ᱠᱟᱜ ᱯᱮ ᱠᱨᱳᱢ ᱠᱷᱚᱱᱟᱜ, ᱴᱷᱤᱠ ᱜᱮᱭᱟ᱾ ᱚᱱᱮ ᱠᱨᱳᱢ ᱠᱷᱚᱱᱟᱜ ᱮᱞᱟᱣ ᱠᱟᱛᱮ ᱵᱮᱠ ᱜᱚᱫ ᱠᱟᱜ ᱯᱮ, ᱴᱷᱤᱠ ᱜᱮᱭᱟ᱾ ᱵᱮᱠ ᱞᱮᱠᱷᱟᱱᱮ ᱧᱮᱞ ᱯᱮ, ᱟᱯᱮ ᱵᱮᱠ ᱠᱮᱫᱟ ᱯᱮ, ᱤᱱᱥᱴᱚᱞᱚᱜᱼᱟ, ᱴᱷᱤᱠ ᱜᱮᱭᱟ᱾ ᱵᱮᱠ ᱠᱟᱫᱟ ᱯᱮ, ᱮᱵᱟᱨ ᱤᱱᱥᱴᱚᱞ ᱟᱯᱮ᱾ ᱛᱚ ᱤᱱᱥᱴᱚᱞ ᱧᱮᱞ ᱯᱮ, ᱡᱟᱥᱴ ᱟᱯᱮ ᱱᱤᱝᱠᱟᱹ ᱵᱷᱟᱵ ᱛᱮᱜᱮ ᱠᱚᱨᱟᱣ ᱯᱮ, ᱴᱷᱤᱠ ᱜᱮᱭᱟ᱾ ᱛᱮᱦᱮᱧᱟᱜ ᱱᱤᱭᱟᱹ ᱵᱷᱤᱰᱤᱭᱳ ᱵᱩᱡᱷᱟᱹᱣ ᱫᱟᱲᱮ ᱠᱟᱫᱟ ᱯᱮ᱾ ᱤᱱᱠᱟᱹᱱᱟᱜ ᱵᱷᱤᱰᱤᱭᱳ ᱧᱮᱞ ᱞᱟᱹᱜᱤᱫ ᱤᱧ ᱥᱟᱶ ᱥᱮᱞᱮᱫ ᱛᱟᱦᱮᱸ ᱫᱚ ᱵᱟᱝ ᱯᱮ ᱦᱤᱲᱤᱧᱟ᱾ ᱤᱱᱠᱟᱹᱱᱟᱜ ᱜᱮ ᱤᱱᱴᱟᱨᱮᱥᱴᱤᱝ ᱟᱱᱠᱚᱢᱚᱱ ᱵᱷᱤᱰᱤᱭᱳ ᱧᱮᱞ ᱞᱟᱹᱜᱤᱫ ᱤᱧᱟᱹᱜ ᱱᱤᱭᱟᱹ ᱵᱷᱤᱰᱤᱭᱳ ᱠᱷᱚᱱ ᱡᱩᱫᱤ ᱠᱟᱹᱴᱤᱡ ᱦᱚᱸᱠᱚ ᱥᱤᱠᱷᱟᱹᱣ ᱫᱟᱲᱮ ᱠᱟᱫᱟ ᱯᱮ, ᱛᱟᱦᱚᱞᱮ ᱵᱷᱤᱰᱤᱭᱳ ᱨᱮ ᱢᱤᱫᱴᱤᱡ ᱞᱟᱭᱤᱠ ᱢᱟᱨᱟ ᱠᱟᱛᱮ ᱟᱯᱮᱭᱟᱜ ᱯᱨᱚᱵᱞᱮᱢ ᱨᱮᱱᱟᱜ ᱠᱟᱛᱷᱟ ᱫᱚ ᱞᱟᱛᱟᱨ ᱨᱮ ᱠᱚᱢᱮᱱᱴ ᱟᱹᱧ ᱯᱮ᱾ ᱧᱟᱯᱟᱢ ᱦᱩᱭᱩᱜᱼᱟ ᱱᱮᱠᱥᱴ ᱵᱷᱤᱰᱤᱭᱳ ᱨᱮ᱾ ᱵᱷᱟᱹᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾